ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱥᱚᱦᱨᱟᱭ ᱞᱮᱠᱟᱜᱮ ᱟᱛᱳ ᱠᱩᱞᱦᱤ ᱟᱨ ᱚᱲᱟᱜ ᱠᱚ ᱯᱚᱛᱟᱣ ᱟᱠᱟᱫᱟ ᱵᱟᱦᱟ ᱵᱚᱸᱜᱟ ᱨᱮ᱾ ᱟᱯᱱᱟᱨ ᱯᱟᱹᱨᱥᱤ ᱛᱮ ᱚᱞᱚᱜ ᱯᱟᱲᱦᱟᱣ ᱞᱟᱹᱜᱤᱫ ᱱᱤᱛ ᱦᱟᱹᱵᱤᱡ ᱴᱷᱤᱠ ᱞᱮᱠᱟᱛᱮ ᱫᱟᱣ ᱵᱟᱝ ᱧᱟᱢᱚᱜ ᱠᱟᱱᱟ᱾ 25 ᱥᱮᱨᱢᱟ ᱛᱟᱭᱚᱢ ᱡᱟᱦᱮᱨ ᱜᱟᱲ ᱵᱮᱨᱮᱫ ᱨᱩᱣᱟᱹᱲᱚᱜ ᱠᱟᱱᱟ ᱦᱩᱰᱤᱧ ᱵᱟᱹᱵᱩ ᱛᱟᱠᱚᱣᱟᱜ ᱠᱩᱨᱩᱢᱩᱴᱩ ᱛᱮ᱾ ᱨᱟᱥᱤ ᱟᱹᱛᱩ ᱯᱟᱹᱞ ᱯᱚᱨᱚᱵᱽ ᱟᱹᱰᱤ ᱜᱮ ᱨᱟᱹᱥᱠᱟᱹ ᱵᱩᱡᱷᱟᱹᱜᱼᱟ᱾ ᱚᱲᱟᱜ ᱨᱮ ᱫᱩᱲᱩᱵ ᱥᱮ ᱵᱟᱢ ᱛᱤᱸᱜᱩ ᱛᱷᱤᱨ ᱫᱟᱲᱮᱭᱟᱜᱼᱟ᱾ ᱠᱟᱛᱷᱟ ᱨᱮᱜᱮ ᱢᱮᱱᱟᱜᱼᱟ, ᱡᱷᱟᱱᱴᱤ ᱦᱚᱸ ᱞᱟᱲᱟᱜᱼᱟ᱾ ᱚᱱᱠᱟ ᱞᱮᱠᱟᱜᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱚᱱᱚᱛ ᱨᱮᱱᱟᱜ ᱦᱩᱰᱤᱧ ᱢᱟᱦᱟᱫᱟ ᱟᱛᱩ ᱨᱮ ᱡᱟᱠ ᱡᱚᱢᱚᱠ ᱥᱟᱞᱟᱜ ᱦᱩᱭ ᱥᱟᱹᱛ ᱮᱱᱟ ᱟᱵᱚ ᱦᱚᱲ ᱦᱚᱯᱚᱱᱟᱜ ᱢᱟᱨᱟᱝ ᱯᱚᱨᱚᱵᱽ ᱢᱟ ᱥᱚᱦᱨᱟᱭ ᱠᱟᱱ ᱛᱟᱵᱚᱱᱟ᱾ ᱚᱱᱟ ᱚᱠᱛᱚ ᱨᱮ ᱧᱮᱞᱚᱜᱚᱜᱼᱟ ᱟᱛᱩ ᱠᱩᱦᱞᱤ ᱠᱟᱜᱚᱡᱽ ᱵᱟᱦᱟ ᱠᱚᱛᱮ ᱥᱟᱡᱟᱣ ᱟᱨ ᱚᱲᱟᱜ ᱯᱚᱛᱟᱣ ᱨᱮᱱᱟᱜ᱾ ᱛᱚᱵᱮ ᱢᱟᱦᱟᱫᱟ ᱟᱛᱩ ᱨᱮ ᱧᱮᱞ ᱮᱱᱟ ᱵᱟᱦᱟ ᱵᱚᱸᱜᱟ ᱨᱮᱦᱚᱸ ᱥᱚᱦᱨᱟᱭ ᱚᱲᱟᱜ ᱟᱹᱰᱤ ᱱᱟᱯᱟᱭ ᱠᱚ ᱯᱚᱛᱟᱣ ᱟᱠᱟᱫᱟ᱾ ᱚᱱᱠᱟ ᱞᱮᱠᱟᱜᱮ ᱢᱚᱭᱩᱨᱵᱷᱚᱸᱡᱽ ᱦᱚᱱᱚᱛ ᱨᱮᱱᱟᱜ ᱴᱷᱟᱠᱩᱨᱢᱩᱱᱰᱟ ᱵᱚᱱᱚᱛ ᱜᱚᱵᱟᱨᱡᱚᱫᱟ ᱟᱛᱩ ᱨᱮᱱᱟᱜ ᱪᱤᱛᱟᱹᱨ ᱦᱚᱸ ᱜᱚᱴᱟ ᱟᱛᱩ ᱜᱮ ᱟᱹᱰᱤ ᱱᱟᱯᱟᱭ ᱠᱚ ᱥᱟᱡᱟᱣ ᱟᱠᱟᱫᱟ ᱠᱟᱜᱚᱡᱽ ᱵᱟᱦᱟ ᱠᱚᱛᱮ᱾ ᱞᱟᱹᱭ ᱞᱟᱠᱪᱟᱨ ᱟᱹᱨᱤᱪᱟᱹᱞᱤ ᱵᱟᱧᱪᱟᱣ ᱫᱚᱦᱚ ᱟᱨ ᱟᱹᱨᱤ ᱞᱮᱠᱟᱛᱮ ᱯᱟᱹᱞ ᱯᱚᱨᱚᱵᱽ ᱢᱟᱱᱟᱣ ᱡᱚᱛᱚ ᱦᱚᱲᱟᱜ ᱜᱮ ᱥᱚᱢᱟᱱ ᱫᱟᱹᱭᱵᱷᱟᱨ ᱢᱮᱱᱟᱜ ᱛᱟᱵᱚᱱᱟ᱾ ᱱᱚᱣᱟ ᱟᱛᱩ ᱧᱮᱞ ᱮᱱᱟ ᱚᱠᱟ ᱞᱮᱠᱟ ᱜᱚᱴᱟ ᱟᱛᱩ ᱥᱟᱡᱟᱣ ᱟᱠᱟᱫᱟ, ᱚᱱᱠᱟ ᱛᱩᱢᱫᱟᱹᱜ ᱴᱟᱢᱟᱠ ᱟᱱ ᱜᱚᱴᱟ ᱟᱛᱩ ᱠᱚ ᱫᱩᱞ ᱫᱩᱞᱟᱹᱣ ᱠᱮᱫᱟ᱾ ᱨᱟᱹᱥᱠᱟᱹ ᱛᱮ ᱡᱚᱛᱚ ᱦᱚᱲ ᱜᱮ ᱠᱟᱹᱴᱤᱡ ᱠᱷᱚᱱ ᱩᱢᱮᱨᱟᱱ ᱠᱚ ᱮᱱᱮᱡ ᱥᱮᱨᱮᱧ ᱛᱟᱞᱟᱛᱮ ᱵᱟᱦᱟ ᱯᱚᱨᱚᱵᱽ ᱠᱚ ᱢᱟᱱᱟᱣ ᱠᱮᱫᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱜᱚᱢᱠᱮ, ᱩᱯᱨᱩᱢ ᱛᱟᱵᱤᱱ ᱞᱟᱹᱭ ᱵᱤᱱ᱾ ᱟᱪᱪᱷᱟ, ᱟᱹᱞᱤᱧ ᱫᱚ ᱵᱤᱠᱨᱚᱢ ᱢᱟᱨᱟᱱᱰᱤ᱾ ᱟᱹᱛᱩ ᱫᱚ? ᱜᱚᱵᱚᱨᱡᱚᱲᱟ᱾ ᱟᱨ ᱱᱚᱰᱮᱱ ᱠᱤᱱ ᱫᱚ ᱪᱤᱞᱤ? ᱱᱚᱰᱮ ᱫᱚ ᱟᱹᱞᱤᱧ ᱫᱚ ᱢᱟᱹᱡᱷᱤ ᱠᱟᱱᱟᱞᱤᱧ, ᱱᱟᱭᱠᱮ ᱠᱟᱱᱟᱞᱤᱧ᱾ ᱟᱪᱪᱷᱟ, ᱪᱮᱫ ᱛᱮᱦᱮᱧ ᱫᱚᱯᱮ ᱵᱚᱸᱜᱟ ᱠᱮᱜᱼᱟ? ᱟᱞᱮ ᱞᱮ ᱵᱟᱦᱟᱭᱮᱱᱟ᱾ ᱟᱵᱚ ᱫᱤᱥᱚᱢ ᱨᱮᱱᱟᱜ ᱡᱟᱦᱟᱸ ᱵᱚᱱ ᱵᱟᱦᱟᱜ ᱠᱟᱱᱟ, ᱢᱩᱞᱩᱜ ᱢᱚᱬᱮ ᱢᱟᱦᱟ, ᱟᱞᱮ ᱠᱟᱹᱴᱤᱡ ᱞᱮ ᱛᱟᱭᱚᱢ ᱧᱚᱜ ᱟᱠᱟᱱᱟ᱾ ᱚᱱᱟ ᱠᱷᱚᱱ ᱠᱟᱹᱴᱤᱡ ᱞᱮ ᱱᱮᱥ ᱨᱮ ᱵᱟᱦᱟ ᱞᱮ ᱥᱟᱹᱨᱤ ᱵᱟᱦᱟ ᱧᱚᱜ ᱮᱱᱟ ᱛᱚ, ᱚᱱᱟ ᱠᱟᱹᱴᱤᱡ ᱞᱮ ᱛᱟᱭᱚᱢ ᱧᱚᱜ ᱟᱠᱟᱱᱟ᱾ ᱢᱩᱞᱩᱜ ᱢᱚᱬᱮ ᱢᱟᱦᱟ ᱠᱷᱚᱱ ᱫᱚᱞᱮ ᱮᱭᱟᱭ ᱢᱟᱦᱟ ᱪᱮ ᱤᱨᱟᱹᱞ ᱢᱟᱦᱟ ᱜᱚᱫ ᱟᱠᱟᱜᱼᱟ ᱞᱮ᱾ ᱚᱱᱟ ᱠᱷᱟᱹᱛᱤᱨ ᱛᱮ ᱛᱮᱦᱮᱧ ᱫᱚ ᱵᱚᱸᱜᱟ ᱫᱚ ᱱᱟᱦᱟᱜ ᱞᱮ ᱵᱚᱸᱜᱟ ᱠᱮᱜᱼᱟ᱾ ᱢᱟᱲᱟᱝ ᱞᱮ ᱵᱚᱸᱜᱟ ᱠᱮᱫᱮᱭᱟ ᱱᱟᱦᱟᱜ ᱦᱮᱲᱟᱜ ᱠᱟᱞᱚᱴ, ᱚᱸᱰᱮ ᱠᱷᱚᱱᱟᱜ ᱫᱚ ᱯᱩᱸᱰ ᱵᱚᱫᱟ, ᱚᱸᱰᱮ ᱠᱷᱚᱱᱟᱜ ᱫᱚ ᱱᱚᱛᱮ ᱫᱚ ᱯᱟᱛᱟ ᱫᱚ ᱱᱟᱦᱟᱜ ᱚᱱᱠᱟ ᱡᱚᱛᱚ ᱡᱟᱦᱟᱸ ᱵᱚᱸᱜᱟ ᱵᱩᱨᱩ ᱱᱟᱦᱟᱜ ᱢᱮᱱᱟᱜ ᱠᱚᱣᱟ, ᱡᱚᱛᱚ ᱜᱤᱧ ᱯᱮᱨᱮᱡ ᱟᱠᱟᱫ ᱠᱚᱜᱮᱭᱟ, ᱡᱚᱛᱚ ᱜᱤᱧ ᱩᱢᱟᱹᱲ ᱟᱠᱟᱫ ᱠᱚᱣᱟ᱾ ᱛᱮᱦᱮᱧ ᱱᱮᱥ ᱠᱷᱚᱱ ᱫᱚ ᱱᱟᱦᱟᱜ ᱟᱫᱚ ᱢᱮᱨᱚᱢ ᱠᱚᱫᱚ ᱱᱟᱦᱟᱜ ᱞᱮ ᱛᱤᱱᱟᱹᱜ ᱯᱮ ᱥᱮᱨᱢᱟ ᱞᱮ ᱯᱩᱨᱟᱹᱣᱮᱫ ᱠᱚᱣᱟ ᱪᱮ ᱢᱚᱬᱮ ᱥᱮᱨᱢᱟ ᱛᱮᱞᱮ ᱯᱩᱨᱟᱹᱣᱮᱫ ᱠᱚᱣᱟ ᱪᱮ ᱵᱟᱨ ᱥᱮᱨᱢᱟ ᱞᱮ ᱯᱩᱨᱟᱹᱣᱮᱫ ᱠᱚᱣᱟ, ᱚᱱᱟ ᱠᱟᱛᱷᱟ ᱫᱚ ᱱᱟᱦᱟᱜ ᱟᱹᱛᱩ ᱦᱚᱲ ᱢᱮᱥᱟ ᱠᱟᱛᱮ ᱮᱱᱟᱝ ᱱᱟᱦᱟᱜ ᱤᱧ ᱢᱮᱱ ᱫᱟᱲᱮᱭᱟᱜ ᱠᱟᱹᱱᱟᱹᱧ᱾ ᱤᱧ ᱢᱟ ᱱᱟᱦᱟᱜ ᱛᱟᱦᱚᱞᱮ ᱵᱚᱸᱜᱟᱭᱤᱡ ᱜᱮ ᱵᱚᱸᱜᱟᱭᱤᱡ, ᱛᱤᱱᱟᱹᱜ ᱠᱚ ᱠᱩᱲᱟᱹᱧᱟ ᱤᱱᱟᱹᱜ ᱜᱤᱧ ᱵᱚᱸᱜᱟ ᱫᱟᱲᱮᱭᱟᱠᱚᱣᱟ᱾ ᱟᱪᱪᱷᱟ, ᱵᱟᱦᱟ ᱫᱚ ᱪᱮᱫ ᱪᱮᱫ ᱵᱟᱦᱟ ᱵᱚ ᱵᱚᱸᱜᱟ ᱠᱮᱜᱼᱟ ᱛᱮᱦᱮᱧ ᱫᱚ? ᱛᱮᱦᱮᱧ ᱫᱚ ᱥᱟᱨᱡᱚᱢ ᱵᱟᱦᱟ ᱞᱮ ᱵᱚᱸᱜᱟ ᱠᱮᱜᱼᱟ, ᱢᱟᱛᱠᱚᱢ ᱠᱚ, ᱤᱱᱟᱹ ᱜᱮ ᱱᱟᱜ, ᱢᱟᱛᱠᱚᱢ ᱟᱨ ᱥᱟᱨᱡᱚᱢ ᱵᱟᱦᱟ ᱜᱮ ᱱᱟᱜ ᱵᱚᱸᱜᱟ ᱢᱟ ᱦᱩᱭ ᱟᱠᱟᱱᱟ ᱟᱫᱚ᱾ ᱟᱨ ᱚᱱᱟ ᱯᱷᱟᱹᱜᱩᱱ ᱵᱚᱸᱜᱟ ᱨᱮ ᱟᱨᱦᱚᱸ ᱮᱴᱟᱜ ᱠᱚ ᱵᱟᱦᱟ ᱠᱚᱦᱚᱸ ᱵᱟᱦᱟᱜ ᱠᱟᱱᱟ, ᱚᱱᱟ ᱪᱮᱫ ᱞᱟᱹᱜᱤᱫ ᱵᱟᱵᱚ ᱵᱟᱦᱟᱭᱟ, ᱵᱟᱵᱚ ᱵᱚᱸᱜᱟᱭᱟ? ᱟᱫᱚ ᱟᱵᱚ ᱢᱟ ᱱᱟᱦᱟᱜ ᱯᱷᱟᱹᱜᱩᱱ ᱵᱚᱸᱜᱟ ᱨᱮᱢᱟ ᱵᱟᱦᱟ ᱜᱮᱞᱮ ᱵᱚᱸᱜᱟ ᱟᱠᱟᱫ ᱱᱟᱦᱟᱜ, ᱟᱞᱮ ᱢᱟᱞᱮ ᱫᱚᱥᱚᱜ ᱠᱟᱱ ᱱᱟᱦᱟᱜ ᱛᱟᱵᱚᱱ᱾ ᱯᱟᱹᱦᱤᱞ ᱠᱷᱚᱱ ᱡᱟᱦᱟᱸ ᱞᱮ ᱵᱚᱸᱜᱟ ᱟᱹᱜᱩ ᱟᱠᱟᱫ, ᱟᱞᱮ ᱢᱟ ᱯᱷᱟᱹᱜᱩᱱ ᱵᱚᱸᱜᱟ ᱨᱮᱜᱮ ᱞᱮ ᱵᱚᱸᱜᱟ ᱟᱠᱟᱫ, ᱞᱮ ᱫᱚᱥᱚᱜ ᱠᱟᱱ ᱱᱟᱦᱟᱜ᱾ ᱟᱭᱢᱟ ᱥᱟᱨᱦᱟᱣ᱾ ᱜᱚᱢᱠᱮ, ᱩᱯᱨᱩᱢ ᱛᱟᱵᱤᱱ ᱞᱟᱹᱭ ᱵᱤᱱ᱾ ᱟᱹᱞᱤᱧᱟᱜ ᱟᱹᱛᱩ ᱧᱩᱛᱩᱢ ᱫᱚ ᱦᱩᱭᱩᱜ ᱠᱟᱱᱟ ᱜᱚᱵᱚᱨᱡᱚᱲᱟ᱾ ᱟᱹᱞᱤᱧ ᱫᱚ ᱜᱚᱵᱚᱨᱡᱚᱲᱟ ᱢᱟᱹᱡᱷᱤ ᱜᱚᱢᱠᱮ ᱠᱟᱱᱟᱞᱤᱧ᱾ ᱟᱪᱪᱷᱟ, ᱛᱮᱦᱮᱧ ᱫᱚ ᱪᱮᱫ ᱯᱮ ᱵᱚᱸᱜᱟ ᱠᱮᱫ ᱛᱟᱵᱚᱱᱟ? ᱛᱮᱦᱮᱧ ᱫᱚ ᱱᱟᱦᱟᱜ ᱱᱚᱜᱼᱚᱭ ᱵᱟᱦᱟ ᱞᱮ ᱵᱚᱸᱜᱟ ᱠᱮᱜᱼᱟ, ᱥᱟᱹᱨᱤ ᱵᱟᱦᱟ ᱛᱟ ᱢᱟᱱᱮ ᱞᱮ ᱵᱚᱸᱜᱟ ᱠᱮᱜᱼᱟ᱾ ᱥᱟᱹᱨᱤ ᱵᱟᱦᱟ ᱫᱚ ᱪᱮᱫ ᱚᱱᱠᱟ ᱥᱯᱮᱥᱟᱞ ᱛᱟᱦᱮᱱᱟ? ᱥᱯᱮᱥᱟᱞ ᱫᱚ ᱪᱮᱫ ᱦᱚᱸ ᱵᱟᱝᱟ, ᱯᱩᱸᱰ ᱵᱚᱫᱟ ᱯᱨᱚᱛᱷᱚᱢ ᱞᱮ ᱵᱚᱸᱜᱟᱭᱟ᱾ ᱵᱟᱝ, ᱦᱮᱲᱟᱜ ᱠᱟᱞᱚᱴ ᱢᱟᱲᱟᱝ ᱞᱮ ᱵᱚᱸᱜᱟᱭᱟ, ᱚᱱᱟ ᱛᱟᱭᱚᱢ ᱫᱚ ᱯᱩᱸᱰ ᱵᱚᱫᱟ, ᱟᱨ ᱛᱟᱭᱚᱢ ᱫᱚ ᱱᱚᱣᱟ ᱯᱟᱱᱛᱟ ᱨᱮᱫᱚ ᱡᱚᱛᱚ ᱵᱚᱸᱜᱟ ᱵᱩᱨᱩ ᱞᱮ ᱯᱮᱨᱮᱡ ᱩᱢᱟᱹᱲ ᱠᱚᱣᱟ᱾ ᱟᱯᱱᱟᱨ ᱟᱲᱟᱝ ᱛᱮ ᱯᱟᱲᱦᱟᱣ ᱞᱮᱱᱠᱷᱟᱱ ᱟᱹᱰᱤ ᱪᱮᱛᱟᱱ ᱦᱟᱹᱵᱤᱡ ᱵᱚᱱ ᱚᱞᱚᱜ ᱯᱟᱲᱦᱟᱣ ᱫᱟᱲᱮᱭᱟᱜᱼᱟ᱾ ᱡᱮ ᱪᱮᱠᱟ ᱞᱮᱠᱟ ᱮᱴᱟᱜ ᱡᱟᱹᱛ ᱨᱮᱱ ᱠᱚ ᱟᱯᱱᱟᱨ ᱵᱷᱟᱥᱟ ᱛᱮ ᱨᱚᱲ ᱠᱟᱱ ᱟᱨ ᱟᱲᱟᱝ ᱛᱮᱠᱚ ᱚᱞᱚᱜ ᱯᱟᱲᱦᱟᱣ ᱠᱟᱱᱛᱮ ᱟᱹᱰᱤ ᱟᱞᱜᱟ ᱛᱮ ᱠᱩᱠᱢᱩ ᱯᱩᱨᱟᱹᱣ ᱠᱟᱱ ᱛᱟᱠᱚᱣᱟ᱾ ᱢᱮᱱᱠᱷᱟᱱ ᱟᱵᱚ ᱫᱚ ᱟᱯᱱᱟᱨ ᱯᱟᱹᱨᱥᱤ ᱛᱮᱵᱚᱱ ᱨᱚᱲ ᱚᱞᱚᱜ ᱯᱟᱲᱦᱟᱣ ᱚᱠᱛᱚ ᱮᱴᱟᱜ ᱠᱚ ᱥᱟᱶ ᱯᱟᱲᱦᱟᱣ ᱞᱟᱜᱟᱣ ᱟᱵᱚᱱ ᱠᱟᱱᱟ᱾ ᱥᱟᱱᱛᱟᱞᱤ ᱢᱤᱰᱤᱭᱟᱢ ᱥᱠᱩᱞ ᱠᱷᱩᱞᱟᱹᱣ ᱟᱠᱟᱱ ᱨᱮᱦᱚᱸ ᱚᱞᱚᱜ ᱯᱟᱲᱦᱟᱣ ᱞᱟᱹᱜᱤᱫ ᱯᱚᱛᱚᱵ ᱫᱚ ᱵᱟᱝ ᱧᱟᱯᱟᱢ ᱠᱟᱱᱟ᱾ ᱯᱚᱥᱪᱤᱢ ᱵᱟᱝᱞᱟ ᱨᱮ ᱞᱟᱹᱭ ᱢᱮ ᱟᱨ ᱥᱮ ᱡᱷᱟᱲᱠᱷᱚᱸᱰ, ᱤᱱᱟᱹ ᱢᱤᱫ ᱪᱤᱛᱟᱹᱨ ᱜᱮ ᱧᱮᱞᱚᱜᱚᱜ ᱠᱟᱱᱟ᱾ ᱥᱚᱨᱠᱟᱨ ᱞᱟᱹᱭᱮᱫ ᱠᱟᱱᱟ ᱵᱟᱝᱢᱟ ᱟᱵᱚ ᱟᱹᱫᱤᱵᱟᱹᱥᱤ ᱥᱟᱱᱛᱟᱲ ᱠᱚ ᱞᱟᱹᱜᱤᱫ ᱟᱹᱰᱤ ᱟᱭᱢᱟᱭ ᱠᱟᱹᱢᱤ ᱠᱟᱱᱟ, ᱟᱫᱚ ᱚᱠᱚᱨ, ᱚᱠᱟᱨᱮ ᱟᱨ ᱪᱮᱫ ᱠᱚᱭ ᱠᱟᱹᱢᱤ ᱠᱮᱫᱟ ᱵᱟᱝ ᱛᱷᱚ ᱧᱮᱞᱚᱜᱚᱜ ᱠᱟᱱᱟ᱾ ᱯᱳᱭᱞᱳ ᱨᱮ ᱟᱵᱚᱣᱟᱜ ᱢᱮᱫ ᱢᱟᱨᱥᱟᱞ ᱞᱟᱹᱜᱤᱫ ᱚᱞᱚᱜ ᱯᱟᱲᱦᱟᱣ ᱨᱮᱱᱟᱜ ᱞᱟᱹᱠᱛᱤ ᱠᱟᱱᱟ, ᱢᱮᱱᱠᱷᱟᱱ ᱟᱯᱱᱟᱨ ᱟᱲᱟᱝ ᱛᱮ ᱛᱤᱥ ᱵᱚᱱ ᱚᱞᱚᱜ ᱯᱟᱲᱦᱟᱣ ᱫᱟᱲᱮᱭᱟᱜᱼᱟ? ᱱᱚᱝᱠᱟᱱ ᱪᱤᱛᱟᱹᱨ ᱜᱮ ᱧᱮᱞ ᱮᱱᱟ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱪᱟᱠᱩᱞᱤᱭᱟ ᱵᱞᱚᱠ ᱨᱮ ᱢᱮᱱᱟᱜ KNG ᱦᱟᱭ ᱥᱠᱩᱞ ᱨᱮ ᱥᱟᱱᱛᱟᱲ ᱯᱟᱹᱴᱷᱩᱣᱟᱹ ᱠᱚᱨᱮ ᱢᱟᱪᱮᱫ ᱵᱟᱹᱱᱩᱜ ᱠᱚᱣᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱚᱞᱚᱜ ᱯᱟᱲᱦᱟᱣ ᱞᱟᱹᱜᱤᱫ ᱯᱚᱛᱚᱵ ᱦᱚᱸ ᱵᱟᱹᱱᱩᱜ ᱟᱱ ᱛᱟᱠᱚᱣᱟ᱾ ᱯᱟᱹᱴᱷᱩᱣᱟᱹ ᱵᱟᱹᱵᱩ ᱢᱟᱹᱭ ᱛᱟᱠᱚ ᱟᱹᱰᱤ ᱦᱟᱞᱮ ᱰᱟᱞᱮ ᱨᱮ ᱢᱮᱱᱟᱜ ᱠᱚᱣᱟ᱾ ᱠᱟᱞᱤᱫᱟᱥ ᱢᱩᱨᱢᱩ ᱜᱮ ᱯᱟᱲᱦᱟᱣᱮᱫ ᱠᱚᱣᱟ᱾ ᱠᱟᱞᱤᱫᱟᱥ ᱢᱩᱨᱢᱩ ᱫᱚ ᱯᱨᱩᱯ ᱰᱤᱜᱟᱢᱵᱟᱨ ᱦᱟᱸᱥᱫᱟ ᱚᱞ ᱵᱷᱟᱨᱚᱛᱤᱭᱚ ᱥᱚᱝᱵᱤᱫᱷᱟᱱ ᱯᱚᱛᱚᱵ ᱛᱚᱨᱡᱚᱢᱟ ᱟᱠᱟᱫ ᱨᱮᱱ ᱥᱚᱦᱮᱫ ᱠᱟᱱᱟᱭ᱾ ᱯᱟᱹᱴᱷᱩᱣᱟᱹ ᱵᱟᱹᱵᱩ ᱢᱟᱹᱭ ᱛᱟᱠᱚ ᱪᱮᱛᱟᱱ ᱫᱟᱭᱟ ᱫᱩᱞᱟᱹᱲ ᱢᱮᱱᱟᱜ ᱛᱟᱭ ᱠᱷᱟᱹᱛᱤᱨ ᱚᱞᱚᱜ ᱯᱟᱲᱦᱟᱣ ᱞᱟᱹᱜᱤᱫ ᱜᱚᱲᱚ ᱟᱠᱚ ᱠᱟᱱᱟᱭ᱾ ᱱᱚᱣᱟ ᱟᱱᱟᱴ ᱤᱫᱤ ᱠᱟᱛᱮ ᱥᱚᱨᱠᱟᱨ ᱴᱷᱮᱱ ᱞᱟᱹᱞᱤᱥ ᱠᱟᱛᱮ ᱨᱮᱦᱚᱸ ᱱᱤᱛ ᱦᱟᱹᱵᱤᱡ ᱪᱮᱫ ᱠᱟᱹᱢᱤ ᱜᱮ ᱵᱟᱝ ᱞᱟᱦᱟ ᱟᱠᱟᱱᱟ᱾ ᱯᱟᱹᱴᱷᱩᱣᱟᱹ ᱠᱚ 10 ᱠᱷᱚᱱ 1-2 ᱠᱤᱞᱳᱢᱤᱴᱟᱨ ᱰᱩᱞᱩᱝ ᱜᱟᱹᱰᱤ ᱥᱠᱩᱞ ᱠᱚ ᱪᱟᱞᱟᱜ ᱦᱤᱡᱩᱜᱼᱟ᱾ ᱚᱱᱟ ᱪᱮᱛᱟᱱ ᱨᱮ ᱚᱞᱚᱜ ᱯᱟᱲᱦᱟᱣ ᱞᱟᱹᱜᱤᱫ ᱱᱚᱝᱠᱟᱱ ᱢᱩᱦᱤᱢ ᱦᱟᱞᱚᱛ ᱪᱮᱠᱟᱛᱮ ᱞᱟᱦᱟ ᱥᱮᱫ ᱠᱚ ᱪᱟᱞᱟᱣ ᱫᱟᱲᱮᱭᱟᱜᱼᱟ, ᱪᱮᱠᱟᱛᱮ ᱠᱩᱠᱢᱩ ᱥᱟᱹᱨᱤᱜ ᱛᱟᱠᱚᱣᱟ, ᱟᱹᱰᱤ ᱢᱟᱨᱟᱝ ᱠᱩᱠᱞᱤ᱾ ᱞᱟᱦᱟ ᱪᱟᱞᱟᱜ ᱞᱟᱹᱜᱤᱫ ᱛᱟᱭᱚᱢ ᱥᱮᱫ ᱵᱟᱝ ᱠᱚᱭᱚᱜ ᱨᱩᱣᱟᱹᱲᱮᱫ ᱠᱟᱱᱟ᱾ ᱯᱟᱹᱴᱷᱩᱣᱟᱹ ᱵᱟᱹᱵᱩ ᱢᱟᱹᱭ ᱛᱟᱠᱚ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱯᱩᱨᱵᱚ ᱥᱤᱝᱵᱷᱩᱢ ᱡᱮᱞᱟ ᱨᱮᱱᱟᱜ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨ ᱨᱮ ᱩᱯᱮᱱᱫᱨᱚᱱᱟᱛᱷ ᱦᱮᱢᱵᱨᱚᱢ᱾ ᱢᱟᱹᱭ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱜᱩᱰᱵᱟᱨᱤ ᱢᱟᱱᱰᱤ᱾ ᱚᱠᱟ ᱠᱷᱚᱱ ᱦᱤᱡᱩᱜ ᱠᱟᱱᱟ ᱱᱚᱰᱮ ᱯᱟᱲᱦᱟᱜ? ᱠᱟᱞᱟᱪᱷᱟᱨᱤ ᱠᱷᱚᱱᱟᱜ ᱤᱧ ᱫᱚ ᱠᱮᱧᱡᱮ ᱥᱠᱩᱞ ᱤᱧ ᱦᱤᱡᱩᱜ ᱠᱟᱱᱟ ᱯᱟᱲᱦᱟᱜ ᱫᱚ᱾ ᱢᱟᱱᱮ ᱛᱤᱱᱟᱹᱜ ᱠᱤᱞᱳᱢᱤᱴᱟᱨ ᱥᱟᱺᱜᱤᱧ ᱛᱟᱢ? 12 ᱠᱤᱞᱳᱢᱤᱴᱟᱨ᱾ ᱫᱤᱱ ᱜᱮ ᱦᱤᱡᱩᱜ ᱥᱮᱱᱚᱜ ᱟᱢ? ᱦᱳᱭ᱾ ᱪᱮᱫ ᱛᱮ? ᱥᱟᱭᱠᱮᱞ ᱛᱮ᱾ ᱥᱟᱱᱛᱷᱟᱞᱤ ᱵᱟᱠᱷᱨᱟ ᱵᱳᱭ ᱧᱟᱢ ᱟᱠᱟᱫ ᱟᱢ ᱥᱮ ᱵᱟᱝᱟ? ᱵᱟᱝ ᱜᱮ᱾ ᱛᱟᱦᱞᱮ ᱯᱟᱲᱦᱟᱜ ᱠᱟᱱᱟ ᱯᱮ ᱪᱤᱠᱟᱹᱛᱮ? ᱯᱟᱲᱦᱟᱣ ᱫᱚ ᱡᱟᱦᱟᱸ ᱠᱤᱛᱟᱵ ᱮᱢ ᱟᱠᱟᱫ ᱞᱮᱭᱟ ᱠᱚ, ᱦᱤᱱᱫᱤ ᱠᱚ, ᱤᱝᱞᱤᱥ ᱠᱚ᱾ ᱟᱨ ᱥᱟᱱᱛᱷᱟᱞᱤ ᱫᱚ ᱢᱟᱪᱮᱫ ᱡᱟᱦᱟᱸ ᱞᱟᱹᱭᱟᱭ ᱚᱱᱟ ᱜᱮ ᱱᱳᱴ ᱟᱯᱮ ᱛᱚ? ᱦᱳᱭ᱾ ᱱᱳᱴ ᱵᱟᱠᱷᱨᱟ ᱛᱮᱜᱮ ᱚᱱᱟ ᱜᱮ ᱯᱟᱲᱦᱟᱜ ᱟᱯᱮ? ᱦᱳᱭ᱾ ᱟᱨ ᱥᱟᱱᱛᱷᱟᱞᱤ ᱡᱮ ᱱᱚᱜᱼᱚᱭ ᱵᱟᱹᱪᱩᱜ ᱛᱟᱯᱮᱭᱟ ᱢᱟᱪᱮᱫ ᱠᱚ ᱠᱤᱝᱵᱟ ᱵᱳᱭ ᱠᱚ, ᱚᱱᱟ ᱵᱟᱠᱷᱨᱟ ᱛᱮᱫᱚ ᱟᱯᱮᱨᱮᱱ ᱜᱟᱨᱡᱮᱱ ᱠᱚ ᱥᱠᱩᱞ ᱨᱮ ᱢᱤᱴᱤᱝ ᱦᱚᱦᱚ ᱟᱠᱟᱫ ᱠᱚᱣᱟ ᱠᱚ ᱥᱮ ᱵᱟᱝ? ᱵᱟᱝ ᱜᱮ᱾ ᱵᱟᱹᱵᱩ, ᱟᱢᱟᱜ ᱧᱩᱛᱩᱢ ᱪᱮᱫ? ᱟᱹᱞᱤᱧ ᱧᱩᱛᱩᱢ ᱫᱚ ᱥᱚᱞᱟᱭ ᱵᱮᱥᱨᱟ᱾ ᱚᱠᱟ ᱠᱞᱟᱥ ᱨᱮ ᱯᱟᱲᱦᱟᱜ ᱟᱵᱤᱱ? ᱠᱮᱧᱡᱮ ᱥᱠᱩᱞ ᱨᱮᱱᱟᱜ ᱪᱟᱱᱟᱪ 9 ᱨᱮ᱾ ᱚᱠᱟ ᱠᱞᱟᱥ ᱛᱟᱵᱤᱱ ᱚᱠᱟ? 9᱾ ᱛᱤᱱᱟᱹᱜ? 9᱾ 9 ᱠᱞᱟᱥ ᱨᱮ᱾ ᱟᱨ ᱵᱳᱭ ᱠᱚ ᱧᱟᱢ ᱟᱠᱟᱫ ᱵᱤᱱ? ᱵᱳᱭ ᱫᱚ ᱧᱟᱢ ᱟᱠᱟᱫ ᱞᱤᱧ ᱡᱷᱚᱛᱚ ᱵᱳᱭ ᱜᱮ, ᱥᱟᱱᱛᱟᱞᱤ ᱵᱳᱭ ᱫᱚ ᱵᱟᱝ᱾ ᱥᱟᱱᱛᱷᱟᱞᱤ ᱵᱳᱭ ᱧᱟᱢ ᱟᱠᱟᱫ ᱵᱤᱱ ᱥᱮ ᱵᱟᱝ? ᱵᱟᱝ᱾ ᱟᱨ ᱥᱟᱱᱛᱷᱟᱞᱤ ᱵᱳᱭ ᱮᱢᱚᱜ ᱞᱮᱠᱟᱛᱮ ᱥᱠᱩᱞ ᱨᱮ ᱞᱟᱹᱭ ᱫᱟᱠᱚ ᱥᱮ ᱵᱟᱝᱟ? ᱚᱱᱠᱟ ᱢᱟ ᱵᱟᱠᱚ ᱞᱟᱹᱭ ᱵᱟᱲᱟᱭᱮᱫᱼᱟ᱾ ᱟᱯᱮ ᱠᱤ ᱥᱟᱱᱛᱷᱟᱞᱤ ᱵᱳᱭᱴᱟ ᱫᱚᱨᱠᱟᱨᱚᱜ ᱠᱟᱱᱟ ᱥᱮ ᱵᱟᱝ ᱫᱚᱨᱠᱟᱨᱚᱜ ᱠᱟᱱᱟ? ᱫᱚᱨᱠᱟᱨᱚᱜ ᱠᱟᱱᱟ, ᱱᱤᱛᱚᱜ ᱢᱟ ᱯᱚᱨᱤᱠᱠᱷᱟ ᱚᱱᱟ ᱦᱩᱭᱩᱜᱼᱟ ᱥᱮ ᱥᱟᱱᱛᱟᱞᱤ ᱛᱮ ᱟᱵᱚᱣᱟᱜ ᱢᱟ᱾ ᱟᱪᱪᱷᱟ, ᱯᱚᱨᱤᱠᱠᱷᱟ ᱛᱤᱥ ᱠᱷᱚᱱ? ᱯᱚᱨᱤᱠᱠᱷᱟ ᱚᱱᱟ ᱛᱤᱥ ᱠᱷᱚᱱ ᱪᱚ᱾ ᱛᱟᱦᱞᱮ ᱪᱮᱫ ᱞᱮᱠᱟᱛᱮ ᱯᱟᱲᱦᱟᱜ ᱠᱟᱱᱟ ᱵᱤᱱ? ᱯᱟᱲᱦᱟᱣ ᱫᱚ ᱦᱤᱱᱫᱤ ᱠᱚᱛᱮ ᱜᱮ᱾ ᱢᱟᱪᱮᱫ ᱡᱟᱦᱟᱸ ᱞᱟᱹᱭᱫᱟ ᱚᱱᱟ ᱜᱮ ᱱᱳᱴ ᱮᱫᱟ ᱯᱮ? ᱦᱳᱭ᱾ ᱟᱹᱛᱩ ᱨᱮᱱᱟᱜ ᱫᱷᱚᱨᱚᱢ ᱴᱷᱟᱹᱭ ᱫᱚ ᱡᱟᱦᱮᱨ ᱜᱟᱲ ᱠᱟᱱ ᱛᱟᱵᱚᱱᱟ᱾ ᱟᱫᱚ ᱡᱟᱦᱮᱨ ᱜᱟᱲ ᱜᱮ ᱵᱟᱝ ᱛᱟᱦᱮᱸ ᱞᱮᱱᱠᱷᱟᱱ ᱚᱠᱟ ᱞᱮᱠᱟᱛᱮ ᱫᱷᱚᱨᱚᱢ ᱵᱚᱱ ᱵᱟᱧᱪᱟᱣ ᱫᱚᱦᱚᱭᱟ? ᱵᱩᱫ ᱟᱹᱠᱤᱞ ᱛᱮᱵᱚᱱ ᱞᱟᱦᱟ ᱪᱟᱞᱟᱜ ᱠᱟᱱᱟ, ᱢᱮᱱᱠᱷᱟᱱ ᱫᱷᱚᱨᱚᱢ ᱵᱟᱧᱪᱟᱣ ᱞᱟᱹᱜᱤᱫ ᱛᱤᱱᱟᱹᱜ ᱜᱟᱱ ᱵᱚᱱ ᱞᱟᱦᱟ ᱦᱤᱡᱩᱜ ᱠᱟᱱᱟ ᱥᱮᱵᱚᱱ ᱜᱩᱱᱟᱹᱱᱚᱜ ᱠᱟᱱᱟ? ᱟᱹᱰᱤ ᱟᱭᱢᱟ ᱴᱚᱴᱷᱟ ᱠᱷᱚᱱ ᱰᱚᱜᱚᱨ ᱟᱸᱡᱚᱢᱚᱜ ᱠᱟᱱᱟ, ᱢᱤᱫ ᱚᱠᱛᱚ ᱡᱟᱦᱮᱨ ᱜᱟᱲ ᱛᱟᱦᱮᱸ ᱠᱟᱱᱟ, ᱢᱮᱱᱠᱷᱟᱱ ᱛᱤᱥ ᱠᱷᱚᱱ ᱪᱚᱝ ᱡᱟᱦᱮᱨ ᱜᱟᱲ ᱚᱱᱦᱮᱲᱟ ᱦᱟᱞᱚᱛ ᱨᱮ ᱛᱟᱦᱮᱸ ᱠᱟᱱᱟ᱾ ᱱᱤᱛ ᱟᱨᱦᱚᱸ ᱱᱟᱣᱟ ᱛᱮᱠᱚ ᱵᱮᱨᱮᱫᱮᱜ ᱠᱟᱱᱟ᱾ ᱱᱚᱝᱠᱟ ᱜᱮ ᱢᱤᱫ ᱪᱤᱛᱟᱹᱨ ᱧᱮᱞ ᱟᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱚᱱᱚᱛ ᱯᱟᱫᱤᱢᱟ ᱟᱛᱩ ᱨᱮ ᱯᱟᱨᱚᱢᱮᱱ 25 ᱥᱮᱨᱢᱟ ᱛᱟᱭᱚᱢ ᱡᱟᱦᱮᱨ ᱜᱟᱲ ᱦᱩᱰᱤᱧ ᱵᱟᱹᱵᱩ ᱛᱟᱠᱚᱣᱟᱜ ᱠᱩᱨᱩᱢᱩᱴᱩ ᱛᱮ ᱵᱮᱨᱮᱫ ᱨᱩᱣᱟᱹᱲ ᱮᱱᱟ᱾ ᱟᱥᱚᱞ ᱨᱮ ᱪᱮᱫ ᱠᱷᱟᱹᱛᱤᱨ ᱱᱚᱣᱟ ᱦᱟᱞᱚᱛ ᱨᱮ ᱛᱟᱦᱮᱸ ᱠᱟᱱᱟ, ᱚᱱᱟ ᱤᱫᱤ ᱠᱟᱛᱮ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱵᱟᱝᱢᱟ ᱱᱚᱰᱮ ᱠᱷᱚᱱᱟᱜ ᱵᱟᱲᱟᱭ ᱧᱟᱢ ᱟᱠᱟᱱᱟ, ᱱᱚᱰᱮ ᱫᱚ ᱥᱮᱬᱟ ᱦᱚᱲ ᱠᱚᱫᱚ ᱱᱟᱞᱦᱟ ᱛᱩᱢᱟᱹᱞ ᱠᱚ ᱪᱟᱞᱟᱣ ᱟᱠᱟᱱᱟ ᱱᱩᱠᱩ ᱠᱟᱹᱴᱤᱡ ᱠᱟᱹᱴᱤᱡ ᱜᱤᱫᱽᱨᱟᱹ ᱥᱮᱛᱟᱜ ᱯᱟᱲᱦᱟᱣ ᱠᱟᱛᱮ ᱦᱮᱡ ᱠᱟᱛᱮ ᱱᱩᱠᱩ ᱢᱤᱫ ᱜᱮᱠᱚ ᱦᱚᱨᱚᱜ ᱟᱠᱟᱫ, ᱱᱚᱰᱮ ᱵᱚᱱ ᱧᱮᱞ ᱫᱟᱲᱮᱭᱟᱠᱚ ᱠᱟᱱᱟ, ᱠᱟᱪᱟ ᱟᱠᱟᱱᱟ ᱠᱚ᱾ ᱛᱚ ᱦᱮᱡ ᱠᱟᱛᱮ ᱱᱚᱰᱮ ᱱᱚᱣᱟ ᱡᱟᱦᱮᱨ ᱜᱟᱲ ᱨᱮ ᱠᱟᱹᱢᱤ ᱠᱚ ᱪᱷᱩᱴᱟᱹᱜ ᱠᱟᱱᱟ ᱟᱨ ᱜᱚᱲᱚ ᱠᱚᱦᱚᱸ ᱠᱚ ᱮᱢᱮᱜᱼᱟ᱾ ᱛᱚ ᱱᱚᱰᱮ ᱫᱚ 6 ᱢᱟᱦᱟ ᱜᱟᱱ ᱦᱩᱭᱱᱟ ᱱᱚᱣᱟ ᱡᱟᱦᱮᱨ ᱜᱟᱲ ᱥᱟᱯᱷᱟ ᱥᱩᱛᱨᱟᱹ ᱠᱟᱹᱢᱤ ᱦᱚᱨᱟ ᱪᱟᱞᱟᱜ ᱠᱟᱱᱟ᱾ ᱟᱹᱰᱤ ᱢᱚᱡᱽ ᱜᱮ ᱪᱟᱞᱟᱜ ᱠᱟᱱᱟ᱾ ᱚᱱᱠᱟ ᱞᱮᱠᱟᱛᱮ ᱱᱚᱰᱮ ᱢᱤᱫᱴᱤᱡ ᱜᱚᱢᱠᱮ ᱢᱮᱱᱟᱭᱟ, ᱩᱱᱤ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱚᱫᱷᱩᱥᱩᱫᱚᱱ ᱢᱩᱨᱢᱩ᱾ ᱟᱹᱞᱤᱧ ᱫᱚ ᱢᱟᱹᱡᱷᱤ ᱦᱚᱯᱚᱱ᱾ ᱛᱚ ᱟᱹᱵᱤᱱ ᱪᱮᱫ ᱵᱤᱱ ᱟᱯᱚᱛᱚᱜ ᱠᱟᱱᱟ ᱱᱚᱣᱟ ᱡᱟᱦᱮᱨ ᱜᱟᱲ ᱤᱫᱤ ᱠᱟᱛᱮ? ᱟᱯᱚᱛ ᱫᱚ ᱢᱤᱫᱴᱤᱡ ᱡᱤᱱᱤᱥ ᱦᱩᱭᱩᱜ ᱠᱟᱱᱟ, ᱟᱞᱮ ᱢᱟ ᱴᱚᱞᱟ ᱢᱟᱱᱮ ᱠᱚᱢ ᱜᱮᱛᱟᱞᱮᱭᱟ, 13-14 ᱚᱲᱟᱜ ᱠᱟᱱᱟᱞᱮ᱾ ᱛᱟᱨᱯᱚᱨᱮ ᱚᱱᱠᱟ ᱪᱟᱹᱠᱨᱤ ᱵᱟᱹᱠᱨᱤ ᱦᱚᱸ ᱪᱤᱞᱤ ᱦᱚᱸ ᱵᱟᱹᱪᱩᱜ ᱠᱚᱣᱟ, ᱠᱷᱟᱹᱞᱤ ᱱᱟᱞᱦᱟ ᱡᱚᱝ ᱢᱩᱡᱩᱨᱤ ᱡᱚᱝ ᱦᱚᱲ ᱜᱮ ᱦᱮᱱᱟᱜ ᱠᱚᱣᱟ᱾ ᱛᱚ ᱱᱚᱣᱟ ᱡᱮ ᱠᱷᱩᱱᱴᱤ ᱠᱚ, ᱦᱟᱥᱟ ᱠᱚ, ᱛᱟᱨᱡᱟᱹᱞᱤ ᱠᱚ ᱡᱟᱦᱟᱸ ᱫᱚᱨᱠᱟᱨᱚᱜ ᱠᱟᱱ ᱜᱮᱭᱟ ᱥᱮ, ᱠᱟᱹᱣᱰᱤ ᱢᱟ ᱱᱤᱦᱟᱹᱛᱤ ᱫᱚᱨᱠᱟᱨᱚᱜ ᱠᱟᱱ ᱜᱮᱭᱟ᱾ ᱛᱟᱦᱚᱞᱮ ᱟᱞᱮ ᱜᱚᱲᱚ ᱥᱚᱯᱚᱦᱚᱫ ᱫᱚ ᱦᱮᱱᱟᱜ ᱛᱟᱞᱮᱭᱟ, ᱠᱤᱱᱛᱩ ᱟᱹᱛᱤᱥᱟᱹᱭ ᱯᱚᱨᱥᱟ ᱠᱤ ᱚᱠᱚᱭ ᱵᱟᱦᱨᱮ ᱠᱷᱚᱱᱟᱜ ᱯᱟᱨᱜᱟᱱᱟ ᱠᱚ ᱡᱩᱫᱤ ᱜᱚᱲᱚ ᱥᱚᱯᱚᱦᱚᱫ ᱠᱚ ᱮᱢᱟ ᱞᱮᱠᱷᱟᱱ ᱫᱚ ᱟᱹᱰᱤ ᱞᱮ ᱱᱟᱯᱟᱭ ᱠᱚᱜᱼᱟ, ᱮᱠᱫᱚᱢ ᱟᱹᱞᱤᱧ ᱞᱤᱧ ᱢᱚᱱᱮᱭᱮᱫᱼᱟ᱾ ᱟᱯᱮ ᱚᱱᱟ ᱜᱮᱵᱤᱱ ᱟᱯᱚᱛᱚᱜ ᱠᱟᱱᱟ ᱡᱮ ᱵᱟᱦᱨᱮ ᱠᱷᱚᱱᱟᱜ? ᱟᱨ ᱟᱯᱮ ᱡᱳᱜᱟᱡᱳᱜᱽ ᱞᱟᱹᱜᱤᱫ ᱛᱮ ᱪᱮᱫ ᱯᱷᱳᱱ ᱱᱚᱢᱵᱚᱨ ᱠᱚ ᱢᱮᱱᱟᱜ ᱛᱟᱯᱮᱭᱟ? ᱦᱚᱸ, ᱯᱷᱳᱱ ᱱᱚᱢᱵᱚᱨ ᱦᱮᱱᱟᱜ ᱛᱟᱞᱮᱭᱟ᱾ ᱞᱟᱹᱭ ᱵᱤᱱ ᱥᱮ᱾ ᱛᱚ ᱟᱹᱞᱤᱧᱟᱜ ᱯᱷᱳᱱ ᱱᱚᱢᱵᱚᱨ ᱫᱚ ᱦᱩᱭᱩᱜ ᱠᱟᱱᱟ 6372067537᱾ ᱫᱚᱥᱨᱟ ᱞᱟᱹᱭ ᱵᱤᱱ ᱥᱮ᱾ 6372067537᱾ ᱱᱚᱣᱟ ᱛᱟᱹᱞᱤᱧ ᱦᱟᱸᱜ ᱠᱚᱱᱴᱟᱠᱴ ᱱᱚᱢᱵᱚᱨ᱾ ᱱᱚᱣᱟ ᱛᱮ ᱱᱟᱦᱟᱜ ᱠᱚ ᱡᱳᱜᱟᱡᱳᱜᱽ᱾ ᱦᱮᱸ, ᱟᱪᱪᱷᱟ, ᱟᱪᱪᱷᱟ, ᱦᱮᱸ᱾ ᱟᱹᱰᱤ ᱟᱭᱢᱟ ᱥᱟᱨᱦᱟᱣ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱡᱚᱦᱟᱨ ᱜᱮ ᱜᱚᱢᱠᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱤᱞ ᱢᱩᱨᱢᱩ᱾ ᱟᱹᱛᱩ? ᱟᱹᱛᱩ ᱛᱟᱹᱞᱤᱧ ᱫᱚ ᱯᱚᱫᱤᱢᱟ, ᱵᱟᱞᱮᱥᱚᱨ ᱡᱤᱞᱟ, ᱯᱚᱥᱛᱟ ᱵᱞᱚᱠ ᱨᱮ ᱛᱟᱹᱞᱤᱧ ᱚᱲᱟᱜ᱾ ᱛᱚ ᱟᱯᱮᱭᱟᱜ ᱪᱮᱫ ᱥᱚᱢᱚᱥᱥᱟ ᱦᱩᱭᱩᱜ ᱠᱟᱱᱟ ᱠᱟᱹᱴᱤᱡ ᱞᱟᱹᱭ ᱵᱤᱱ᱾ ᱥᱚᱢᱚᱥᱥᱟ ᱫᱚ ᱱᱚᱣᱟ ᱦᱩᱭᱩᱜ ᱠᱟᱱ ᱛᱟᱞᱮᱭᱟ, ᱟᱞᱮ ᱫᱚ ᱦᱩᱭᱩᱜ ᱠᱟᱱᱟᱞᱮ ᱠᱷᱮᱨᱣᱟᱲ ᱦᱚᱯᱚᱱ, ᱥᱟᱨᱱᱟ ᱫᱷᱚᱨᱚᱢ ᱦᱚᱲ᱾ ᱟᱫᱚ ᱥᱟᱨᱱᱟ ᱫᱷᱚᱨᱚᱢ ᱦᱚᱲ ᱦᱩᱭ ᱠᱟᱛᱮᱫ ᱯᱟᱹᱦᱤᱞ ᱥᱚᱝᱠᱷᱭᱟ ᱦᱚᱸ ᱠᱚᱢ ᱜᱮ ᱛᱟᱞᱮᱭᱟ, 13-14 ᱚᱲᱟᱜ ᱜᱮᱭᱟᱞᱮ ᱥᱟᱱᱛᱟᱲ᱾ ᱞᱟᱹᱭ ᱞᱮᱠᱷᱟᱱ ᱫᱚ ᱢᱤᱫ ᱠᱚᱪᱟ ᱨᱮ ᱢᱮᱱᱟᱜ ᱞᱮᱭᱟ, ᱚᱠᱟ ᱞᱮᱠᱟ ᱯᱮ ᱫᱷᱟᱨᱮ ᱦᱩᱭᱩᱜ ᱠᱟᱱ ᱛᱟᱞᱮᱭᱟ ᱜᱟᱰᱟ, ᱟᱨ ᱢᱤᱫ ᱠᱚᱪᱟ ᱨᱮ ᱟᱞᱮ ᱫᱚ ᱢᱮᱱᱟᱜ ᱞᱮᱭᱟ᱾ ᱴᱚᱞᱟ ᱛᱟᱞᱮ ᱫᱚ ᱦᱩᱭᱩᱜ ᱠᱟᱱᱟ ᱯᱚᱫᱤᱢᱟ ᱥᱟᱱᱛᱟᱲ ᱴᱚᱞᱟ᱾ ᱟᱫᱚ ᱚᱱᱟ ᱡᱟᱭᱜᱟ ᱨᱮ ᱫᱤᱨᱜᱷᱚ 25 ᱵᱚᱨᱥᱚ, 30 ᱵᱚᱨᱥᱚ ᱦᱩᱭᱱᱟ ᱡᱟᱦᱮᱨ ᱜᱟᱲ ᱵᱚᱱᱫ ᱞᱮᱱ ᱛᱟᱦᱮᱸᱫ᱾ ᱢᱟᱲᱟᱝ ᱫᱚ ᱛᱟᱦᱮᱸ ᱠᱟᱱᱟ ᱦᱟᱲᱟᱢ ᱦᱟᱯᱲᱟᱢ ᱠᱚ ᱠᱚ ᱵᱚᱸᱜᱟ ᱵᱩᱨᱩᱭᱮᱫ ᱛᱟᱦᱮᱸᱫ᱾ 25-30 ᱵᱚᱨᱥᱚ ᱡᱚᱠᱷᱚᱱ ᱵᱚᱱᱫ ᱛᱟᱦᱮᱸᱭᱮᱱᱟ, ᱡᱟᱦᱮᱨ ᱜᱟᱲ ᱟᱹᱛᱩ ᱨᱮ ᱱᱟᱱᱟ ᱯᱤᱲᱟᱹ ᱠᱚ ᱧᱟᱢ ᱠᱮᱜᱼᱟ ᱦᱚᱲ, ᱨᱳᱜᱽ ᱟᱨᱡᱟᱣ ᱦᱮᱡ ᱮᱱᱟ, ᱫᱤᱥᱚᱢ ᱨᱮ ᱜᱚᱴᱟ ᱡᱟᱦᱮᱨ ᱜᱟᱲ ᱠᱚ ᱛᱤᱸᱜᱩᱭᱮᱫᱼᱟ, ᱢᱮᱱᱠᱷᱟᱱ ᱟᱞᱮ ᱯᱚᱫᱤᱢᱟ ᱴᱚᱞᱟ ᱨᱮ ᱡᱟᱦᱮᱨ ᱜᱟᱲ ᱵᱟᱹᱱᱩᱜ ᱟᱹᱱᱤᱡ᱾ ᱢᱟᱹᱡᱷᱤ ᱢᱟᱯᱟᱧᱡᱤ ᱢᱮᱱᱟᱜ ᱞᱮᱭᱟ, ᱵᱷᱟᱞᱚ ᱢᱚᱱᱫᱚ ᱠᱟᱹᱢᱤ ᱨᱮ ᱫᱟᱹᱦᱲᱤ ᱞᱮ ᱦᱟᱛᱟᱣᱮᱫᱼᱟ, ᱢᱟᱹᱱ ᱞᱮ ᱧᱟᱢᱮᱫᱼᱟ, ᱢᱮᱱᱠᱷᱟᱱ ᱟᱞᱮ ᱢᱤᱫᱴᱟᱝ ᱠᱚᱲᱟᱢ ᱪᱮᱴᱟᱜ ᱠᱟᱛᱮ ᱞᱮ ᱞᱟᱹᱭᱮᱫᱼᱟ ᱡᱮ ᱥᱟᱨᱱᱟ ᱫᱷᱚᱨᱚᱢ ᱦᱚᱲ ᱠᱟᱱᱟᱞᱮ, ᱢᱮᱱᱠᱷᱟᱱ ᱡᱟᱦᱮᱨ ᱜᱟᱲ ᱵᱟᱹᱱᱩᱜ ᱛᱟᱞᱮᱭᱟ᱾ ᱚᱱᱟ ᱤᱫᱤ ᱠᱟᱛᱮ ᱟᱞᱮ ᱴᱚᱞᱟ ᱨᱮ ᱠᱤᱪᱷᱤ ᱜᱟᱱ ᱟᱵᱚ ᱱᱟᱦᱟᱜ ᱡᱩᱜᱽ ᱨᱮᱱ ᱠᱚᱲᱟ ᱜᱤᱫᱽᱨᱟᱹ ᱠᱚ ᱠᱚᱣᱟᱜ ᱢᱚᱱᱮ ᱢᱤᱫ ᱴᱷᱮᱱ ᱠᱟᱛᱮ ᱢᱤᱫᱴᱟᱝ ᱯᱚᱫᱤᱢᱟ ᱴᱚᱞᱟ ᱨᱮᱱ ᱡᱟᱦᱟᱸᱭ ᱜᱮ 12-13 ᱚᱲᱟᱜ ᱢᱮᱱᱟᱜ ᱞᱮᱭᱟ, ᱢᱤᱫ ᱫᱤᱱ ᱫᱩᱯᱲᱩᱵ ᱠᱟᱛᱮ ᱱᱚᱣᱟ ᱤᱫᱤ ᱠᱟᱛᱮ ᱞᱮ ᱜᱟᱯᱟᱞᱢᱟᱨᱟᱣ ᱮᱱᱟ, ᱡᱟᱦᱮᱨ ᱜᱟᱲ ᱪᱮᱫ ᱞᱮᱠᱟ ᱛᱮᱞᱮ ᱵᱮᱱᱟᱣ ᱨᱩᱣᱟᱹᱲᱟ᱾ ᱚᱱᱟ ᱵᱷᱤᱛᱤᱨ ᱨᱮᱦᱚᱸ ᱟᱹᱰᱤᱜᱟᱱ ᱥᱚᱢᱚᱥᱥᱟ ᱥᱨᱤᱥᱴᱤᱭᱮᱱᱟ, ᱵᱮᱱᱟᱣ ᱟᱵᱚᱱ ᱥᱮ ᱵᱟᱵᱚᱱ ᱵᱮᱱᱟᱣᱟ᱾ ᱡᱟᱦᱳᱠ, ᱢᱟᱨᱟᱝ ᱵᱩᱨᱩ ᱡᱟᱦᱮᱨ ᱟᱭᱳᱣᱟᱜ ᱫᱟᱭᱟ ᱫᱩᱞᱟᱹᱲ, ᱟᱹᱠᱤᱱᱟᱜ ᱱᱩᱱᱟᱹᱜ ᱫᱟᱲᱮ ᱟᱞᱮ ᱪᱮᱛᱟᱱ ᱨᱮ ᱢᱮᱱᱟᱜᱼᱟ, ᱚᱱᱟ ᱠᱟᱹᱢᱤ ᱦᱚᱸ ᱵᱟᱹᱭ ᱵᱟᱹᱭ ᱛᱮᱞᱮ ᱥᱚᱯᱷᱚᱞ ᱤᱫᱤᱭᱮᱱ ᱜᱮᱭᱟ᱾ ᱡᱟᱦᱮᱨ ᱦᱚᱸᱞᱮ ᱵᱮᱨᱮᱫ ᱨᱩᱣᱟᱹᱲ ᱠᱮᱜᱼᱟ ᱟᱨ ᱱᱚᱜᱼᱚᱭ ᱱᱟᱦᱟᱜ ᱵᱟᱦᱟ ᱦᱚᱸᱞᱮ ᱵᱚᱸᱜᱟᱜ ᱞᱟᱹᱜᱤᱫ, ᱠᱷᱩᱱᱴᱤ ᱠᱚᱞᱮ ᱵᱤᱫ ᱟᱠᱟᱜᱼᱟ᱾ ᱡᱟᱦᱳᱠ, ᱱᱚᱣᱟ ᱡᱟᱦᱮᱨ ᱜᱟᱲ ᱵᱮᱨᱮᱫ ᱨᱩᱣᱟᱹᱲ ᱞᱟᱹᱜᱤᱫ ᱛᱮ ᱟᱵᱚ ᱱᱚᱣᱟ ᱥᱩᱨ ᱥᱩᱯᱩᱨ ᱰᱤᱜᱽᱨᱤ ᱯᱟᱹᱦᱤ ᱴᱚᱞᱟ ᱫᱟᱹᱠᱷᱤᱱ ᱢᱩᱨᱢᱩ ᱜᱚᱢᱠᱮ ᱛᱟᱹᱠᱤᱱᱟᱜ ᱦᱚᱸ ᱟᱹᱰᱤᱜᱟᱱ ᱜᱚᱲᱚ ᱥᱚᱯᱚᱦᱚᱫ ᱢᱮᱱᱟᱜᱼᱟ ᱱᱚᱣᱟ ᱨᱮ᱾ ᱟᱨ ᱪᱚᱠᱨᱚᱵᱚᱨᱛᱤ ᱟᱹᱛᱩ ᱱᱟᱨᱟᱭᱚᱬ ᱠᱤᱥᱠᱩ, ᱩᱱᱠᱤᱱᱟᱜ ᱦᱚᱸ ᱟᱹᱰᱤᱜᱟᱱ ᱜᱚᱲᱚ ᱥᱚᱯᱚᱦᱚᱫ ᱱᱚᱣᱟ ᱨᱮ ᱢᱮᱱᱟᱜᱼᱟ᱾ ᱱᱚᱣᱟ ᱠᱷᱩᱱᱴᱤ ᱠᱚᱨᱮ ᱛᱤᱱᱟᱹᱜ ᱜᱟᱱ ᱠᱟᱹᱣᱰᱤ ᱞᱟᱜᱟᱣᱮᱱᱟ, ᱟᱹᱜᱩ ᱠᱮᱜᱼᱟ ᱯᱮ ᱪᱮᱫ ᱠᱚ? ᱟᱫᱚ ᱱᱚᱣᱟ ᱠᱷᱩᱱᱴᱤ ᱞᱮ ᱟᱹᱜᱩ ᱠᱟᱜᱼᱟ, 25ᱴᱤ ᱠᱷᱩᱱᱴᱤ ᱞᱮ ᱟᱹᱜᱩ ᱠᱟᱜᱼᱟ᱾ ᱢᱤᱫᱴᱟᱝ ᱠᱷᱩᱱᱴᱤ 200 ᱠᱟᱛᱮ ᱞᱮ ᱟᱹᱜᱩ ᱠᱟᱜᱼᱟ, 5000 ᱴᱟᱠᱟ ᱨᱮᱱᱟᱜ ᱠᱷᱩᱱᱴᱤ ᱞᱮ ᱟᱹᱜᱩ ᱠᱟᱜᱼᱟ᱾ ᱟᱨᱦᱚᱸ ᱦᱤᱥᱟᱹᱵ ᱨᱮ ᱢᱮᱱᱟᱜ ᱛᱟᱞᱮᱭᱟ ᱛᱩᱨᱩᱭ ᱜᱚᱴᱟᱝ ᱠᱷᱩᱱᱴᱤ ᱠᱷᱟᱱ᱾ ᱦᱳᱭ, ᱠᱷᱩᱱᱴᱤ ᱟᱨ ᱛᱩᱨᱩᱭ ᱜᱚᱴᱟᱝ ᱠᱷᱩᱱᱴᱤ ᱞᱮ ᱧᱟᱢ ᱞᱮᱠᱷᱟᱱ᱾ ᱟᱯᱮ ᱪᱮᱫ ᱯᱮ ᱟᱯᱚᱛᱚᱜ ᱠᱟᱱᱟ? ᱟᱞᱮᱭᱟᱜ ᱟᱯᱚᱛ ᱫᱚ ᱦᱩᱭᱩᱜ ᱠᱟᱱᱟ, ᱱᱚᱜᱼᱚᱭ ᱡᱮ ᱠᱷᱩᱱᱴᱤ ᱠᱚᱞᱮ ᱵᱤᱫ ᱟᱠᱟᱫᱼᱟ, ᱱᱚᱣᱟ ᱠᱷᱩᱱᱴᱤ ᱨᱮ ᱛᱟᱨᱡᱟᱹᱞᱤ ᱪᱮᱫ ᱞᱮᱠᱟ ᱛᱮᱞᱮ ᱞᱟᱜᱟᱣᱟ? ᱱᱤᱛᱚᱜ ᱢᱟ ᱱᱟᱦᱟᱜ ᱠᱷᱩᱱᱴᱤ ᱦᱚᱸ ᱛᱩᱨᱩᱭ ᱜᱚᱴᱟᱝ ᱜᱟᱱ ᱫᱚᱨᱠᱟᱨᱚᱜ ᱠᱟᱱ ᱜᱮᱭᱟ᱾ ᱠᱷᱩᱱᱴᱤ ᱦᱚᱸ ᱛᱩᱨᱩᱭ ᱜᱚᱴᱟᱝ ᱫᱚᱨᱠᱟᱨᱚᱜ ᱠᱟᱱᱟ᱾ ᱚᱱᱟ ᱥᱟᱶᱛᱮ ᱟᱵᱚ ᱞᱟᱹᱜᱤᱫ ᱛᱟᱨᱡᱟᱹᱞᱤ᱾ ᱛᱟᱨᱡᱟᱹᱞᱤ᱾ ᱟᱨ ᱱᱚᱜᱼᱚᱭ ᱠᱷᱟᱲᱟ ᱰᱷᱚᱲᱟ ᱧᱚᱜ ᱜᱮ ᱛᱟᱵᱚᱱᱟ, ᱱᱚᱣᱟ ᱠᱚ ᱪᱮᱫ ᱞᱮᱠᱟᱛᱮ ᱠᱟᱹᱡ ᱵᱚᱱ ᱥᱚᱢᱟᱱ ᱧᱚᱜᱟ, ᱚᱱᱟ ᱠᱚ ᱜᱚᱲᱚ ᱥᱚᱯᱚᱦᱚᱫ ᱫᱤᱥᱚᱢ ᱦᱚᱲ ᱴᱷᱮᱱ ᱟᱹᱞᱤᱧ ᱞᱤᱧ ᱠᱷᱚᱡᱚᱜ ᱠᱟᱱᱟ᱾ ᱯᱚᱫᱤᱢᱟ ᱴᱚᱞᱟ ᱯᱟᱦᱴᱟ ᱠᱷᱚᱱ ᱱᱟᱣᱟ ᱡᱟᱦᱮᱨ ᱜᱟᱲ ᱞᱮ ᱨᱟᱠᱟᱵ ᱨᱩᱣᱟᱹᱲᱮᱜᱼᱟ᱾ ᱡᱩᱫᱤ ᱫᱤᱥᱚᱢ ᱦᱚᱲᱟᱜ ᱜᱚᱲᱚ ᱥᱚᱯᱚᱦᱚᱫ ᱛᱟᱦᱮᱱ ᱠᱷᱟᱱ, ᱟᱞᱮ ᱟᱹᱰᱤ ᱟᱹᱰᱤ ᱡᱳᱨ ᱚᱱᱟ ᱤᱭᱟᱹ ᱞᱮ ᱵᱩᱡᱷᱟᱹᱣᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾